ᱜᱟᱛᱮ ᱠᱚ, ᱛᱚ ᱟᱯᱮ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱪᱮᱫᱟᱜ ᱡᱮ ᱟᱵᱚ ᱱᱤᱝᱠᱟ ᱟᱯᱰᱮᱴ ᱵᱷᱤᱰᱤᱭᱳ ᱵᱟᱹᱧ ᱵᱟᱲᱟᱭ ᱦᱚᱪᱚ ᱟᱠᱟᱫ ᱵᱚᱱᱟ᱾ ᱟᱨ ᱡᱟᱦᱟᱸᱭ ᱫᱚ ᱥᱤᱝᱜᱟᱨ ᱞᱮᱠᱟ ᱯᱮ ᱧᱮᱞᱮ ᱠᱟᱱ ᱢᱟᱢᱤᱱᱛᱟ ᱥᱚᱨᱮᱱ ᱟᱨ ᱱᱟᱢᱤᱱᱛᱟ ᱠᱤᱥᱠᱩ, ᱟᱨ ᱡᱟᱦᱟᱸᱭ ᱫᱚ ᱱᱚᱣᱟ ᱜᱟᱱᱟ ᱚᱞ ᱥᱟᱯᱲᱟᱣ ᱟᱠᱟᱫ ᱛᱟᱵᱚᱱ ᱢᱟᱢᱤᱱᱛᱟ ᱥᱚᱨᱮᱱ, ᱟᱨ ᱡᱟᱦᱟᱸᱭ ᱫᱚ ᱢᱤᱭᱩᱡᱤᱠ ᱮᱢ ᱟᱠᱟᱫ ᱛᱟᱵᱚᱱ ᱰᱤᱡᱮ ᱚᱵᱤᱱᱟᱥ ᱨᱟᱡᱽᱜᱚᱸᱡᱽ, ᱟᱨ ᱡᱟᱦᱟᱸᱭ ᱫᱚ ᱠᱟᱥᱴ ᱞᱮᱠᱟ ᱯᱮ ᱧᱮᱞᱮᱫ ᱠᱤᱱ ᱵᱤᱥᱟᱞ ᱦᱮᱢᱵᱨᱚᱢ ᱟᱨ ᱡᱟᱭᱟᱱᱛᱟ ᱢᱩᱨᱢᱩ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱟᱠᱟᱫ ᱛᱟᱵᱚᱱ ᱥᱮ ᱡᱟᱦᱟᱸᱭ ᱠᱮᱢᱮᱨᱟ ᱟᱠᱟᱫ ᱛᱟᱵᱚᱱ ᱣᱟᱞᱟ ᱥᱟᱸᱜᱟ, ᱟᱨ ᱡᱟᱦᱟᱸᱭ ᱫᱚ ᱮᱰᱤᱴ ᱟᱠᱟᱫ ᱛᱟᱵᱚᱱ ᱣᱟᱞᱟ ᱥᱟᱸᱜᱟ, ᱰᱟᱱᱥᱟᱱ ᱜᱨᱩᱯ ᱥᱚᱝᱜᱤᱛᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱟᱠᱟᱫ ᱛᱟᱵᱚᱱ ᱵᱟᱰᱰᱩ ᱢᱟᱨᱟᱱᱰᱤ, ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱦᱮᱱᱟ ᱟᱯᱮ ᱠᱩᱞᱦᱤ ᱰᱟᱹᱰᱤ ᱫᱟᱜ᱾ ᱟᱨ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱥᱟᱱᱛᱷᱟᱞᱤ ᱴᱤᱭᱩᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱥᱮ ᱞᱟᱦᱟ ᱥᱮᱱᱟᱜ ᱠᱞᱤᱯ ᱵᱚᱱ ᱧᱮᱞ ᱠᱟᱜ ᱞᱮᱜᱮ᱾ ᱡᱤᱵᱚᱱ ᱫᱚ ᱡᱤᱵᱚᱱ ᱵᱷᱳᱨ ᱫᱩᱠᱮ ᱮᱢᱟᱫᱤᱧ, ᱡᱩᱨᱤ ᱛᱤᱧ ᱦᱚᱸᱭ ᱵᱟᱹᱜᱤᱭᱟᱫᱤᱧ᱾ ᱠᱩᱠᱢᱩ ᱟᱥᱟ ᱥᱟᱱᱟᱢ ᱛᱤᱦᱤᱧ ᱵᱷᱟᱸᱜᱚᱲ ᱮᱱᱟ, ᱫᱩᱞᱟᱹᱲ ᱨᱮᱱᱟᱜ ᱫᱩᱞᱟᱹᱲ ᱪᱩᱲᱟᱹ ᱨᱟᱹᱯᱩᱫ ᱮᱱᱟ᱾ ᱡᱟᱦᱟᱸᱭ ᱫᱚ ᱠᱟᱥᱴ ᱞᱮᱠᱟ ᱯᱮ ᱧᱮᱞᱮ ᱠᱟᱱ ᱨᱟᱠᱮᱥ ᱦᱟᱸᱥᱫᱟ ᱟᱨ ᱯᱩᱱᱟᱹᱢ ᱥᱚᱨᱮᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱟᱠᱟᱫ ᱛᱟᱵᱚᱱ ᱠᱟᱱᱦᱟᱭᱟ ᱦᱟᱸᱥᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟ ᱟᱠᱟᱫ ᱛᱟᱵᱚᱱ ᱨᱟᱠᱮᱥ ᱦᱟᱸᱥᱫᱟ᱾ ᱟᱨ ᱱᱚᱣᱟ ᱥᱮᱨᱮᱧ ᱡᱟᱦᱟᱸᱭ ᱫᱚ ᱚᱞ ᱥᱟᱯᱲᱟᱣ ᱟᱠᱟᱫ ᱛᱟᱵᱚᱱ ᱵᱤᱠᱟᱥ ᱦᱮᱢᱵᱨᱚᱢ᱾ ᱱᱤᱭᱟᱹ ᱵᱷᱤᱰᱤᱭᱳ ᱨᱮ ᱡᱟᱦᱟᱸᱭ ᱫᱚ ᱟᱲᱟᱝ ᱮᱢ ᱟᱠᱟᱫ ᱛᱟᱵᱚᱱ ᱫᱮᱵᱽᱱᱟᱛᱷ ᱢᱟᱨᱟᱱᱰᱤ, ᱠᱚ ᱮᱠᱴᱨᱮᱥ ᱨᱳᱦᱤᱛ ᱴᱩᱰᱩ᱾ ᱟᱨ ᱡᱟᱦᱟᱸᱭ ᱫᱚ ᱢᱤᱭᱩᱡᱤᱠ ᱮᱢ ᱟᱠᱟᱫ ᱛᱟᱵᱚᱱ ᱥᱴᱤᱯᱷᱚᱱ ᱴᱩᱰᱩ, ᱯᱟᱨᱛᱳᱥ ᱢᱩᱨᱢᱩ ᱥᱟᱶᱛᱮ᱾ ᱟᱨ ᱡᱟᱦᱟᱸᱭ ᱫᱚ ᱢᱟᱱᱟᱜᱮᱨ ᱞᱮᱠᱟᱭ ᱠᱟᱹᱢᱤ ᱟᱠᱟᱫ ᱛᱟᱵᱚᱱ ᱨᱳᱦᱤᱛ ᱴᱩᱰᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱟᱠᱟᱫ ᱛᱟᱵᱚᱱ ᱜᱳᱯᱟᱞ ᱢᱩᱨᱢᱩ᱾ ᱟᱨ ᱱᱤᱭᱟᱹ ᱵᱷᱤᱰᱤᱭᱳ ᱡᱟᱦᱟᱸᱭ ᱮᱰᱤᱴ ᱟᱠᱟᱫ ᱛᱟᱵᱚᱱ ᱵᱟᱯᱟᱱ ᱢᱩᱨᱢᱩ᱾ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱱᱟ ᱫᱩᱞᱟᱹᱲ ᱠᱟᱹᱦᱱᱤ 2᱾ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮ ᱯᱮ ᱧᱮᱞ ᱧᱟᱢ ᱛᱟᱵᱚᱱᱟ ᱨᱟᱠᱮᱥ ᱦᱟᱸᱥᱫᱟ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱟᱢᱟᱜ ᱢᱩᱴᱷᱟᱹᱱ ᱫᱩᱞᱟᱹᱲ ᱤᱧ ᱢᱟᱧ ᱠᱚᱭᱚᱜ ᱵᱟᱲᱟ, ᱜᱩᱞᱟᱹᱵ ᱵᱟᱦᱟ ᱞᱮᱠᱟ ᱡᱷᱚᱞᱠᱟᱣ ᱜᱚᱫᱚᱜ, ᱜᱩᱞᱟᱹᱵ ᱵᱟᱦᱟ ᱞᱮᱠᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱮᱨᱮᱧ ᱠᱟᱜ ᱥᱮ ᱡᱟᱦᱟᱸᱭ ᱚᱞ ᱠᱟᱜ ᱛᱟᱵᱚᱱ ᱡᱩᱞᱤᱭᱟᱥ ᱢᱩᱨᱢᱩ, ᱡᱟᱦᱟᱸᱭ ᱫᱚ ᱱᱚᱣᱟ ᱵᱷᱤᱰᱤᱭᱳ ᱨᱮ ᱰᱟᱭᱨᱮᱠᱴᱚᱨ ᱠᱟᱜ ᱛᱟᱵᱚᱱ ᱡᱩᱞᱤᱭᱟᱥ ᱢᱩᱨᱢᱩ, ᱟᱨ ᱡᱟᱦᱟᱸᱭ ᱫᱚ ᱢᱤᱭᱩᱡᱤᱠ ᱮᱢ ᱠᱟᱜ ᱛᱟᱵᱚᱱ CS brother, ᱡᱟᱦᱟᱸᱭ ᱫᱚ ᱱᱚᱣᱟ ᱵᱷᱤᱰᱤᱭᱳ ᱮᱰᱤᱴ ᱠᱟᱜ ᱛᱟᱵᱚᱱ ᱥᱮᱞᱵᱟᱨᱴᱟᱨ ᱯᱷᱳᱴᱳᱜᱨᱟᱯᱷᱟᱨ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱫᱟ ᱟᱢᱟᱜ ᱢᱩᱴᱷᱟᱹᱱ 2.0᱾ ᱢᱤᱫᱴᱮᱡ ᱯᱷᱩᱞ ᱵᱷᱤᱰᱤᱭᱳ ᱟᱯᱰᱮᱴ ᱵᱷᱤᱰᱤᱭᱳ ᱠᱟᱱ ᱛᱟᱵᱚᱱᱟ᱾ ᱟᱯᱮ ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮ ᱯᱮ ᱧᱮᱞ ᱧᱟᱢ ᱛᱟᱵᱚᱱᱟ ᱡᱮ ᱢᱩᱨᱢᱩ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱥᱮ ᱞᱟᱦᱟ ᱥᱮᱱᱟᱜ ᱠᱞᱤᱯ ᱵᱚᱱ ᱧᱮᱞ ᱠᱟᱜ ᱞᱮᱜᱮ᱾ ᱫᱮᱞᱟᱧ ᱤᱫᱤ ᱛᱚᱨᱟ ᱢᱮᱭᱟ ᱟᱥᱟ, ᱯᱟᱨᱚᱢ ᱪᱟᱞᱟᱜ ᱟᱞᱟᱝ ᱪᱟᱭᱵᱟᱥᱟ᱾ ᱫᱮᱞᱟᱧ ᱤᱫᱤ ᱛᱚᱨᱟ ᱢᱮᱭᱟ ᱟᱥᱟ, ᱯᱟᱨᱚᱢ ᱪᱟᱞᱟᱜ ᱟᱞᱟᱝ ᱪᱟᱭᱵᱟᱥᱟ᱾ ᱤᱧ ᱫᱚᱧ ᱵᱟᱝ ᱠᱟᱱᱟ ᱨᱮ ᱟᱥᱟ, ᱟᱨ ᱱᱚᱣᱟ ᱵᱷᱤᱰᱤᱭᱳ ᱨᱮᱱ ᱯᱨᱚᱰᱭᱩᱥᱚᱨ ᱫᱚ ᱠᱟᱱᱟᱭ ᱯᱨᱤᱭᱟᱫᱟᱱᱥᱤ ᱢᱟᱨᱟᱱᱰᱤ ᱟᱨ ᱞᱤᱨᱤᱠᱥ ᱫᱚ ᱠᱟᱱᱟᱭ ᱯᱨᱤᱭᱟᱝᱠᱟ ᱢᱟᱨᱟᱱᱰᱤ ᱟᱨ ᱥᱤᱝᱜᱟᱨ ᱞᱮᱠᱟᱛᱮ ᱫᱚ ᱠᱟᱹᱢᱤ ᱟᱠᱟᱫᱼᱟ ᱯᱨᱤᱭᱟᱝᱠᱟ ᱢᱟᱨᱟᱱᱰᱤ ᱟᱨ ᱨᱟᱦᱩᱞ ᱢᱩᱨᱢᱩ᱾ ᱟᱨ ᱱᱚᱣᱟ ᱨᱮᱱ ᱰᱟᱭᱨᱮᱠᱴᱚᱨ ᱢᱟ ᱩᱱᱤ ᱠᱟᱱ ᱜᱮ ᱡᱟᱦᱟᱸᱭ ᱯᱨᱚᱰᱭᱩᱥᱚᱨ ᱠᱟᱱᱟᱭ ᱯᱨᱤᱭᱟᱫᱟᱱᱥᱤ ᱢᱟᱨᱟᱱᱰᱤ᱾ ᱟᱨ ᱮᱠᱴᱚᱨ ᱮᱠᱴᱨᱮᱥ ᱞᱮᱠᱟᱛᱮ ᱫᱚ ᱢᱳᱦᱤᱛ ᱮᱱᱰ ᱨᱤᱦᱟᱱᱟ ᱴᱩᱰᱩ᱾ ᱟᱨ ᱢᱤᱭᱩᱡᱤᱠ ᱫᱚᱠᱚ ᱥᱟᱯᱲᱟᱣ ᱠᱟᱫᱟ ᱦᱮᱢᱵᱨᱚᱢ ᱥᱴᱩᱰᱤᱭᱳ ᱜᱚᱰᱰᱟ᱾ ᱟᱨ ᱠᱮᱢᱮᱨᱟ ᱢᱮᱱ ᱫᱚ ᱠᱟᱱᱟᱭ ᱪᱮᱛᱚᱱ ᱠᱩᱢᱟᱨ᱾ ᱟᱨ ᱮᱰᱤᱴ ᱟᱠᱟᱫ ᱟᱭ, ᱴᱟᱠᱨᱟ ᱴᱩᱠᱨᱟᱹ ᱠᱟᱛᱮ ᱡᱚᱲᱟᱣ ᱠᱟᱜᱼᱟ, ᱩᱱᱤ ᱫᱚ ᱠᱟᱱᱟᱭ ᱢᱳᱦᱤᱛ᱾ ᱟᱨ ᱱᱚᱣᱟ ᱨᱮ ᱥᱟᱭᱤᱰ ᱰᱟᱱᱥᱟᱨ ᱞᱮᱠᱟᱛᱮ ᱢᱮᱱᱟᱜ ᱠᱚᱣᱟ ᱠᱩᱢᱟᱨ ᱠᱨᱤᱥᱱᱟ ᱟᱨ ᱚᱡᱚᱭ ᱠᱟᱨᱢᱟᱠᱟᱨ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱠᱚ ᱫᱚᱦᱚ ᱠᱟᱜ ᱛᱟᱵᱚᱱᱟ ᱮ ᱟᱥᱟ᱾ ᱟᱨ ᱱᱤᱭᱟᱹ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ST mega production. ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱛᱚᱵᱮ ᱚᱱᱠᱟ ᱜᱮ ᱡᱚᱦᱟᱨ᱾